ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱤᱪᱷᱩ ᱜᱟᱱ ᱥᱚᱨᱴ ᱠᱚᱥᱪᱮᱱ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱰᱤᱜᱤᱨ ᱥᱚᱨᱮᱱ ᱫᱚ ᱪᱮᱫ ᱧᱩᱛᱩᱢᱟᱱ ᱜᱟᱶᱛᱟ ᱠᱷᱚᱱ ᱥᱟᱹᱜᱩᱱ ᱠᱩᱭᱞᱤ ᱢᱟᱹᱱ ᱮ ᱧᱟᱢ ᱟᱠᱟᱫᱟ? ᱛᱮᱞᱟ, ᱥᱟᱨ ᱥᱟᱹᱜᱩᱱ ᱥᱟᱱᱛᱟᱞᱤ ᱴᱮᱞᱮᱱᱴ ᱥᱟᱨᱪ ᱮᱠᱡᱟᱢᱤᱱᱮᱥᱚᱱ ᱧᱩᱛᱩᱢᱟᱱ ᱜᱟᱶᱛᱟ ᱠᱷᱚᱱ᱾ ᱫᱤᱥᱚᱢ ᱜᱩᱨᱩ ᱥᱤᱵᱩ ᱥᱚᱨᱮᱱ ᱡᱷᱟᱲᱠᱷᱚᱸᱰ ᱨᱮᱱ ᱢᱩᱠᱷᱭᱚᱢᱚᱱᱛᱨᱤ ᱛᱤᱱ ᱫᱷᱟᱣ ᱮ ᱦᱩᱭ ᱟᱠᱟᱱᱟ? ᱛᱮᱞᱟ, ᱯᱮ ᱫᱷᱟᱣ᱾ ᱫᱷᱟᱹᱨᱛᱤ ᱡᱟᱠᱟᱛ ᱨᱮ ᱥᱟᱱᱛᱟᱲᱤ ᱯᱟᱹᱨᱥᱤ ᱫᱚ ᱱᱤᱛᱚᱜ ᱚᱠᱟ ᱴᱷᱟᱶ ᱨᱮ ᱞᱮᱠᱷᱟᱜ ᱠᱟᱱᱟ? ᱛᱮᱞᱟ, 94 ᱴᱷᱟᱶ ᱨᱮ᱾ ᱛᱤᱨᱤ ᱧᱩᱛᱩᱢᱟᱱ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱦᱚᱨᱤᱦᱚᱨ ᱦᱟᱸᱥᱫᱟᱦᱟᱜ ᱚᱞ ᱠᱟᱱᱟ᱾ ᱠᱩᱠᱞᱤ, ᱥᱨᱤ ᱠᱚᱞᱭᱟᱱ ᱵᱟᱦᱱᱟ ᱧᱩᱛᱩᱢ ᱫᱚ ᱚᱠᱚᱭᱟᱜ ᱠᱟᱱᱟ? ᱛᱮᱞᱟ, ᱠᱟᱹᱱᱟᱹᱭᱞᱟᱞ ᱴᱩᱰᱩᱣᱟᱜ᱾ ᱯᱚᱥᱪᱤᱢ ᱵᱟᱝᱞᱟ ᱥᱚᱨᱠᱟᱨ ᱛᱤᱥ ᱠᱷᱚᱱ ᱦᱩᱞ ᱢᱟᱦᱟᱭ ᱢᱟᱱᱟᱣ ᱟᱹᱜᱩᱭᱮᱫᱟ? ᱛᱮᱞᱟ, 30ᱥᱮ ᱡᱩᱱ 1984 ᱥᱟᱞ ᱠᱷᱚᱱᱮ ᱢᱟᱱᱟᱣ ᱟᱹᱜᱩᱭᱮᱫᱟ᱾ ᱯᱮᱭᱟ ᱯᱚᱨᱟᱭᱱᱤ ᱯᱩᱛᱷᱤ ᱫᱚ ᱚᱠᱚᱭᱟᱜ ᱚᱞ? ᱛᱮᱞᱟ, ᱪᱩᱱᱰᱟᱹ ᱥᱚᱨᱮᱱ ᱥᱤᱯᱟᱹᱦᱤᱭᱟᱜ ᱚᱞ᱾ ᱠᱳᱞᱠᱟᱛᱟ ᱨᱮ ᱢᱮᱱᱟᱜ ᱥᱤᱫᱩ ᱠᱟᱹᱱᱦᱩ ᱰᱟᱦᱟᱨ ᱨᱮᱱᱟᱜ ᱯᱟᱹᱦᱤᱞ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱮᱥᱯᱞᱮᱱᱮᱰ ᱤᱥᱴ ᱧᱩᱛᱩᱢ ᱛᱟᱦᱮᱸ ᱠᱟᱱᱟ᱾ ᱤᱱᱟᱹ ᱛᱟᱭᱚᱢ, ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ ᱛᱤᱥ ᱵᱮᱨᱮᱫ ᱞᱮᱱᱟ? ᱛᱮᱞᱟ, 1987 ᱥᱟᱞ ᱨᱮ ᱵᱮᱨᱮᱫ ᱞᱮᱱᱟ᱾ ᱟᱞᱟᱠ ᱡᱟᱹᱲᱤ ᱯᱩᱛᱷᱤ ᱫᱚ ᱚᱠᱚᱭᱟᱜ ᱜᱟᱵᱟᱱ? ᱛᱮᱞᱟ, ᱨᱟᱢᱫᱷᱚᱱ ᱢᱩᱨᱢᱩᱣᱟᱜ᱾ ᱠᱩᱭᱞᱤ ᱯᱚᱛᱟᱢ ᱢᱟᱭᱱᱚ ᱢᱤᱨᱩ ᱧᱩᱛᱩᱢᱟᱱ ᱯᱩᱛᱷᱤ ᱫᱚ ᱚᱠᱚᱭᱟᱜ ᱚᱞ? ᱛᱮᱞᱟ, ᱨᱟᱢᱠᱤᱥᱟᱱ ᱢᱩᱨᱢᱩᱣᱟᱜ ᱚᱞ᱾ ᱡᱚᱞᱮᱥᱣᱚᱨ ᱥᱚᱨᱮᱱᱟᱜ ᱵᱟᱦᱱᱟ ᱧᱩᱛᱩᱢ ᱫᱚ ᱪᱮᱫ? ᱛᱮᱞᱟ, ᱡᱚᱥ ᱥᱟᱱᱛᱟᱞ᱾ ᱱᱮᱠᱥᱴ ᱠᱚᱥᱪᱮᱱ, ᱵᱟᱥᱩᱫᱮᱵ ᱵᱮᱥᱨᱟᱦᱟᱜ ᱯᱩᱛᱷᱤ ᱧᱩᱛᱩᱢ ᱚᱞ ᱢᱮ᱾ ᱛᱮᱞᱟ, ᱢᱟᱹᱡᱷᱤ ᱯᱟᱨᱜᱟᱱᱟ ᱟᱨ ᱥᱟᱱᱛᱟᱲ ᱯᱚᱨᱜᱚᱱᱟ ᱨᱮᱱ ᱢᱟᱹᱡᱷᱤ᱾ ᱱᱤᱨᱩᱯᱚᱢᱟ ᱢᱩᱨᱢᱩ ᱫᱚ ᱚᱠᱚᱭᱟᱜ ᱵᱟᱦᱱᱟ ᱧᱩᱛᱩᱢ ᱠᱟᱱᱟ? ᱛᱮᱞᱟ, ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱭᱥᱟᱹᱦᱟᱜ᱾ ᱫᱷᱚᱨᱚᱢ ᱟᱠᱷᱲᱟ ᱯᱩᱛᱷᱤ ᱫᱚ ᱚᱠᱚᱭᱟᱜ ᱚᱞ? ᱛᱮᱞᱟ, ᱯᱚᱨᱚᱵᱽ ᱢᱩᱨᱢᱩᱣᱟᱜ᱾ ᱚᱞ ᱠᱷᱚᱱ ᱫᱚ ᱛᱷᱩᱛᱤ ᱜᱮ ᱥᱚᱨᱮᱥᱟ, ᱱᱚᱣᱟ ᱫᱚ ᱪᱮᱫ ᱠᱟᱱᱟ? ᱛᱮᱞᱟ, ᱢᱮᱱ ᱠᱟᱛᱷᱟ ᱠᱟᱱᱟ ᱱᱚᱣᱟ ᱫᱚ᱾ ᱢᱚᱬᱮ ᱜᱚᱴᱟᱝ ᱜᱟᱰᱟ ᱨᱮᱭᱟᱜ ᱫᱤᱥᱚᱢ ᱚᱠᱟ ᱠᱚ ᱢᱮᱛᱟᱜᱼᱟ? ᱛᱮᱞᱟ, ᱯᱟᱧᱡᱟᱵᱽ ᱫᱤᱥᱚᱢ ᱠᱚ ᱢᱮᱛᱟᱜᱼᱟ᱾ ᱮᱭᱟᱭ ᱵᱩᱨᱩ ᱨᱮᱭᱟᱜ ᱥᱟᱦᱟᱨ ᱚᱠᱟ ᱠᱚ ᱢᱮᱛᱟᱜᱼᱟ? ᱛᱮᱞᱟ, ᱨᱳᱢ ᱥᱟᱦᱟᱨ᱾ ᱡᱟᱱᱟᱢ ᱟᱭᱳ ᱜᱟᱭᱟᱱ ᱯᱩᱛᱷᱤ ᱫᱚ ᱚᱠᱚᱭᱟᱜ ᱜᱟᱵᱟᱱ? ᱛᱮᱞᱟ, ᱠᱟᱱᱟᱭᱞᱟᱞ ᱴᱩᱰᱩᱣᱟᱜ ᱜᱟᱵᱟᱱ ᱠᱟᱱᱟ᱾ ᱥᱮᱛᱟᱜ ᱥᱤᱥᱤᱨ ᱯᱩᱛᱷᱤ ᱫᱚ ᱚᱠᱚᱭᱟᱜ ᱚᱞ? ᱛᱮᱞᱟ, ᱨᱚᱵᱤᱞᱟᱞ ᱢᱟᱹᱡᱷᱤᱭᱟᱜ ᱚᱞ᱾ ᱠᱩᱠᱞᱤ, ᱯᱚᱥᱪᱤᱢ ᱵᱟᱝᱞᱟ ᱥᱚᱨᱠᱟᱨ ᱛᱤᱥ ᱚᱞᱪᱤᱠᱤ ᱢᱟᱹᱱ ᱮ ᱮᱢ ᱠᱟᱣᱫᱟ? ᱛᱮᱞᱟ, 1979 ᱥᱟᱞ ᱨᱮᱱᱟᱜ 2ᱨᱟ ᱡᱩᱱ᱾ ᱨᱟᱸᱪᱤ ᱡᱮᱜᱮᱛ ᱵᱤᱨᱫᱟᱹᱜᱟᱲ ᱨᱮ ᱛᱤᱥ ᱠᱷᱚᱱ ᱥᱟᱱᱛᱟᱲᱤ ᱚᱞᱚᱜ ᱯᱟᱲᱦᱟᱣ ᱮᱛᱚᱦᱚᱵ ᱞᱮᱱᱟ? ᱛᱮᱞᱟ, 1983 ᱥᱟᱞ ᱠᱷᱚᱱ᱾ ᱥᱩᱠᱪᱟᱸᱫᱽ ᱵᱟᱥᱠᱮᱭᱟᱜ ᱯᱩᱛᱷᱤ ᱧᱩᱛᱩᱢ ᱚᱞ ᱢᱮ᱾ ᱛᱮᱞᱟ, ᱪᱟᱹᱭ ᱪᱟᱢᱯᱟᱜᱟᱲ ᱟᱨ ᱠᱷᱮᱨᱣᱟᱞ ᱥᱟᱶᱛᱟ ᱟᱹᱨᱤᱪᱟᱹᱞᱤ᱾ ᱡᱤᱞᱤᱧ ᱰᱟᱦᱟᱨ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱥᱚᱫᱟᱜᱚᱨ ᱥᱨᱤᱢᱚᱱᱛ ᱢᱟᱨᱟᱱᱰᱤᱭᱟᱜ᱾ ᱪᱷᱟᱛᱟ ᱫᱟᱨᱮ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ? ᱛᱮᱞᱟ, ᱡᱟᱶᱟᱭ᱾ ᱦᱚᱲᱟᱭ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ? ᱛᱮᱞᱟ, ᱵᱟᱹᱦᱩᱣᱟᱭ᱾ ᱠᱟᱨᱟᱢ ᱵᱤᱫ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱛᱮᱞᱟ, ᱩᱯᱟᱹᱥ᱾ ᱡᱷᱟᱱᱴᱤ ᱠᱚᱠᱚᱨ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ? ᱛᱮᱞᱟ, ᱥᱤᱢ᱾ ᱠᱩᱠᱞᱤ, ᱥᱟᱹᱨᱤ ᱱᱟᱥᱮ ᱵᱮᱸᱜᱟᱲ ᱨᱟᱥᱮ ᱯᱩᱛᱷᱤ ᱫᱚ ᱚᱠᱚᱭᱟᱜ ᱚᱞ? ᱛᱮᱞᱟ, ᱠᱷᱮᱨᱣᱟᱞ ᱥᱚᱨᱮᱱᱟᱜ ᱚᱞ᱾ ᱠᱩᱫᱩᱢ ᱨᱮ ᱠᱩᱲᱤᱫ ᱠᱩᱲᱤᱫ ᱢᱟ ᱞᱟᱹᱭ ᱢᱮ ᱪᱮᱫ ᱠᱟᱱᱟ? ᱢᱟᱹᱡᱷᱤ ᱨᱮᱱ ᱯᱟᱣᱨᱟ ᱨᱩᱢ ᱠᱟᱛᱮ ᱠᱚ ᱟᱬᱜᱚᱱ᱾ ᱛᱮᱞᱟ, ᱥᱟᱨᱡᱚᱢ ᱡᱚ ᱧᱩᱨ᱾ ᱫᱩᱞᱟᱹᱲ ᱠᱟᱛᱮ ᱠᱚ ᱦᱮᱢ ᱠᱤᱫᱤᱧᱟ, ᱵᱟᱱᱟᱨ ᱛᱤ ᱛᱮᱠᱚ ᱛᱷᱟᱯᱟ ᱠᱤᱫᱤᱧᱟ, ᱢᱟᱱᱮ ᱪᱮᱫ ᱦᱩᱭᱩᱜᱼᱟ? ᱛᱮᱞᱟ, ᱛᱩᱢᱫᱟᱜ᱾ ᱦᱮᱸᱫᱮ ᱦᱮᱸᱫᱮ ᱥᱩᱠᱨᱤ ᱦᱮᱸᱫᱮ ᱵᱤᱨ ᱨᱮᱠᱚ ᱟᱹᱛᱤᱧᱟ, ᱟᱨᱟᱜ ᱫᱟᱜ ᱠᱚ ᱧᱩᱭᱟ, ᱢᱮᱱᱢᱮ ᱪᱮᱫ ᱦᱩᱭᱩᱜᱼᱟ? ᱛᱮᱞᱟ, ᱵᱚᱦᱚᱜ ᱨᱮᱱ ᱥᱤ᱾ ᱯᱷᱩᱨᱟᱹᱱ ᱠᱟᱹᱦᱱᱤ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱵᱤᱥᱟᱠᱷᱟ ᱢᱟᱹᱡᱷᱤᱭᱟᱜ᱾ ᱫᱩᱞᱟᱹᱲ ᱠᱟᱥᱟᱭᱮᱱ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱡᱚᱢᱟᱫᱟᱨ ᱠᱤᱥᱠᱩᱣᱟᱜ᱾ ᱞᱤᱴᱟᱹᱟᱜ ᱦᱟᱨᱠᱮᱛ ᱯᱩᱛᱷᱤ ᱫᱚ ᱚᱠᱚᱭᱟᱜ ᱚᱞ? ᱛᱮᱞᱟ, ᱵᱷᱚᱜᱽᱞᱟ ᱥᱚᱨᱮᱱᱟᱜ᱾ ᱡᱚᱱᱚᱜ ᱢᱩᱴᱷᱤ ᱨᱮ ᱡᱷᱩᱱᱠᱤ ᱜᱟᱭᱟᱱ ᱯᱩᱛᱷᱤ ᱫᱚ ᱚᱠᱚᱭᱟᱜ ᱜᱟᱵᱟᱱ? ᱛᱮᱞᱟ, ᱜᱮᱭᱟᱱᱪᱟᱸᱫᱽ ᱴᱩᱰᱩᱣᱟᱜ ᱜᱟᱵᱟᱱ ᱠᱟᱱᱟ᱾ ᱤᱱᱟᱹ ᱛᱟᱭᱚᱢ, ᱜᱳᱞᱟᱯᱤ ᱥᱚᱦᱚᱨ ᱚᱠᱟ ᱠᱚ ᱢᱮᱛᱟᱜᱼᱟ? ᱛᱮᱞᱟ, ᱡᱚᱭᱯᱩᱨ ᱥᱚᱦᱚᱨ᱾ ᱵᱩᱞ ᱢᱟᱭᱟᱢ ᱫᱚ ᱚᱠᱟ ᱠᱚ ᱢᱮᱛᱟᱜᱼᱟ? ᱛᱮᱞᱟ, ᱦᱚᱲᱟᱜ ᱵᱩᱞᱩ ᱠᱷᱚᱱ ᱡᱟᱹᱱᱩᱢ ᱛᱮ ᱥᱩ ᱚᱰᱚᱠ ᱢᱟᱭᱟᱢ ᱛᱮ ᱵᱚᱸᱜᱟ ᱵᱩᱨᱩ ᱢᱟᱱᱚᱛ ᱜᱮ ᱵᱩᱞ ᱢᱟᱭᱟᱢ ᱫᱚ᱾ ᱫᱷᱟᱹᱨᱛᱤ ᱨᱮᱭᱟᱜ ᱪᱷᱟᱫᱽ ᱚᱠᱟ ᱠᱚ ᱢᱮᱛᱟᱜᱼᱟ? ᱛᱮᱞᱟ, ᱯᱟᱢᱤᱨ ᱢᱟᱞᱵᱷᱩᱢᱤ᱾ ᱚᱠᱟ ᱞᱮᱠᱟᱱ ᱜᱤᱫᱽᱨᱟᱹ ᱫᱚ ᱢᱮᱛᱟᱜ ᱢᱮ ᱫᱟᱹᱭᱦᱟᱹ ᱫᱟᱨᱮ ᱥᱟᱶ ᱠᱚ ᱵᱟᱯᱞᱟ ᱠᱚᱣᱟ? ᱛᱮᱞᱟ, ᱡᱟᱦᱟᱸᱭ ᱜᱤᱫᱽᱨᱟᱹ ᱪᱮᱛᱟᱱ ᱰᱟᱸᱰᱟ ᱞᱟᱦᱟᱛᱮ ᱚᱢᱚᱱᱟᱭ ᱠᱷᱟᱱ᱾ ᱠᱷᱮᱨᱣᱟᱞ ᱦᱚᱯᱚᱱ ᱠᱚᱣᱟᱜ ᱵᱟᱯᱞᱟ ᱚᱠᱛᱚ ᱫᱚ ᱛᱤᱨᱮ? ᱛᱮᱞᱟ, ᱡᱷᱤᱨᱤ ᱦᱤᱨᱤ ᱵᱮᱨ ᱨᱟᱠᱟᱵ ᱥᱟᱶ ᱥᱟᱶ ᱨᱮ᱾ ᱯᱳᱸᱰ ᱦᱟᱹᱛᱤᱭᱟᱜ ᱫᱤᱥᱚᱢ ᱫᱚ ᱚᱠᱟ ᱠᱚ ᱢᱮᱛᱟᱜᱼᱟ? ᱛᱮᱞᱟ, ᱛᱷᱟᱭᱞᱮᱱᱰ᱾ ᱚᱠᱚᱭ ᱢᱟᱭ ᱪᱤᱭᱟᱹ ᱞᱮᱫ ᱦᱚ ᱵᱤᱨ ᱫᱤᱥᱚᱢ ᱫᱚ, ᱚᱠᱚᱭ ᱢᱟᱭ ᱫᱚᱦᱚ ᱞᱮᱫ ᱟᱛᱳ ᱨᱮ ᱯᱟᱹᱭᱲᱤ᱾ ᱪᱮᱫ ᱥᱮᱨᱮᱧ ᱠᱟᱱᱟ? ᱛᱮᱞᱟ, ᱵᱟᱦᱟ ᱥᱮᱨᱮᱧ ᱜᱮ᱾ ᱠᱩᱫᱩᱢ ᱨᱮ ᱠᱩᱲᱤᱫ ᱠᱩᱲᱤᱫ, ᱜᱚᱡ ᱰᱟᱝᱨᱤ ᱦᱩᱠᱟᱹᱭᱟᱭ ᱡᱷᱟᱱᱴᱤ ᱦᱤᱞᱟᱹᱜᱼᱟ᱾ ᱛᱮᱞᱟ, ᱴᱟᱢᱟᱠ ᱨᱩ ᱟᱨ ᱮᱱᱮᱡ ᱠᱩᱲᱤ ᱠᱚ᱾ ᱤᱱᱟᱹ ᱛᱟᱭᱚᱢ, ᱟᱱᱛᱚᱨᱡᱟᱛᱤᱠ ᱟᱹᱫᱤᱵᱟᱹᱥᱤ ᱢᱟᱦᱟ ᱫᱚ ᱛᱤᱥ ᱠᱟᱱᱟ? ᱛᱮᱞᱟ, 1993 ᱥᱟᱞ ᱨᱮᱱᱟᱜ 9 ᱟᱜᱚᱥᱴ᱾ ᱛᱟᱞᱟ ᱧᱤᱫᱟᱹ ᱨᱮᱱ ᱵᱮᱲᱟ ᱟᱜ ᱫᱤᱥᱚᱢ ᱫᱚ ᱚᱠᱟ ᱠᱚ ᱢᱮᱛᱟᱜᱼᱟ? ᱛᱮᱞᱟ, ᱱᱚᱨᱣᱮ ᱫᱤᱥᱚᱢ᱾ ᱵᱮᱲᱟ ᱨᱟᱠᱟᱵ ᱠᱟᱱ ᱵᱩᱨᱩ ᱫᱤᱥᱚᱢ ᱫᱚ ᱚᱠᱟ ᱠᱚ ᱢᱮᱛᱟᱜᱼᱟ? ᱛᱮᱞᱟ, ᱡᱟᱯᱟᱱ ᱫᱤᱥᱚᱢ᱾ ᱠᱷᱮᱨᱣᱟᱞ ᱠᱚᱣᱟᱜ ᱢᱟᱨᱟᱝ ᱯᱚᱨᱚᱵᱽ ᱫᱚ ᱚᱠᱟ ᱠᱟᱱᱟ? ᱛᱮᱞᱟ, ᱥᱚᱦᱨᱟᱭ ᱯᱚᱨᱚᱵᱽ᱾ ᱠᱷᱮᱨᱣᱟᱞ ᱠᱚᱣᱟᱜ ᱟᱹᱨᱤ ᱞᱮᱠᱟᱛᱮ ᱥᱚᱱᱚᱛ ᱨᱮᱱᱟᱜ ᱢᱟᱨᱟᱝ ᱫᱷᱚᱨᱚᱢ ᱯᱚᱨᱚᱵᱽ ᱫᱚ ᱚᱠᱟ? ᱛᱮᱞᱟ, ᱵᱟᱦᱟ ᱯᱚᱨᱚᱵᱽ᱾ ᱛᱤᱞᱠᱟᱹ ᱢᱟᱹᱡᱷᱤ ᱫᱚ ᱚᱠᱟ ᱯᱟᱹᱨᱤᱥ ᱦᱚᱲ ᱠᱟᱱᱟᱭ? ᱛᱮᱞᱟ, ᱢᱩᱨᱢᱩ ᱯᱟᱹᱨᱤᱥ ᱦᱚᱲ ᱠᱟᱱᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾